ᱛᱚ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱚᱣᱟ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱦᱚᱸᱜᱼᱚ ᱱᱚᱝᱠᱟ ᱛᱮᱦᱮᱧᱟᱜ ᱵᱞᱚᱜ ᱫᱚ ᱱᱟᱦᱟᱜ ᱥᱟᱭᱠᱮᱞ ᱠᱷᱚᱡ ᱜᱮ ᱮᱛᱚᱦᱚᱵ ᱦᱩᱭ ᱠᱟᱱᱟ᱾ ᱟᱨ ᱵᱟᱹᱦᱩ ᱫᱚ ᱱᱚᱜᱼᱚᱭ ᱛᱟᱭᱱᱚᱢ ᱨᱮ ᱫᱩᱲᱩᱵ ᱠᱟᱱᱟᱭ, ᱵᱟᱭ ᱧᱮᱞ ᱧᱟᱢᱚᱜ ᱠᱟᱱᱟ ᱢᱚᱡᱽ ᱛᱮ᱾ ᱟᱨ ᱤᱱᱟᱹ ᱨᱮ ᱢᱮᱱᱟᱭᱟ ᱨᱟᱠᱮᱥ, ᱧᱮᱞ ᱧᱟᱢᱚᱜ ᱠᱟᱱᱟᱭ? ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱟᱥᱮᱭᱟᱜ ᱧᱮᱞ ᱧᱟᱢᱚᱜ ᱠᱟᱱᱟ ᱨᱟᱠᱮᱥ᱾ ᱛᱚ ᱛᱮᱦᱮᱧ ᱫᱚᱞᱮ ᱢᱚᱰᱷᱟᱣ ᱠᱟᱱᱟ, ᱞᱩᱝᱛᱤ ᱞᱮ ᱪᱟᱞᱟᱜ ᱠᱟᱱᱟ᱾ ᱛᱚ ᱢᱟᱱᱮ ᱵᱟᱯᱞᱟ, ᱢᱟᱱᱮ ᱟᱹᱛᱩ ᱠᱚᱨᱮ ᱜᱮ ᱵᱟᱯᱞᱟ, ᱛᱚ ᱚᱱᱟ ᱞᱟᱹᱜᱤᱫ ᱛᱮᱜᱮ ᱞᱩᱝᱛᱤ ᱞᱮ ᱪᱟᱞᱟᱜ ᱠᱟᱱᱟ᱾ ᱟᱨ ᱛᱮᱦᱮᱧ ᱫᱚ ᱞᱩᱝᱛᱤ ᱞᱮ ᱪᱟᱞᱟᱜᱼᱟ, ᱴᱨᱮᱱ ᱛᱮᱞᱮ ᱪᱟᱞᱟᱜ ᱠᱟᱱᱟ᱾ ᱛᱚ ᱟᱞᱮ ᱫᱚ ᱟᱨᱠᱤ ᱴᱨᱮᱱ ᱛᱮᱞᱮ ᱪᱟᱞᱟᱜ ᱠᱟᱱᱟ, ᱟᱨ ᱜᱟᱹᱰᱤ ᱦᱚᱸᱠᱚ ᱵᱷᱟᱲᱟ ᱟᱠᱟᱫ ᱜᱮᱭᱟ᱾ ᱛᱚ ᱟᱞᱮ ᱫᱚ ᱜᱟᱹᱰᱤ ᱛᱮᱫᱚ ᱵᱟᱞᱮ ᱪᱟᱞᱟᱜᱼᱟ, ᱟᱞᱮ ᱫᱚ ᱴᱨᱮᱱ ᱛᱮᱞᱮ ᱪᱟᱞᱟᱜᱼᱟ᱾ ᱛᱚ ᱠᱚᱱᱴᱤᱱᱤᱭᱩ ᱧᱮᱞ ᱛᱟᱵᱚᱱ ᱯᱮ ᱛᱮᱦᱮᱧᱟᱜ ᱵᱞᱚᱜ, ᱟᱹᱰᱤ ᱢᱚᱡᱽ ᱯᱮ ᱵᱩᱡᱷᱟᱹᱣᱟ᱾ ᱟᱨ ᱱᱟᱦᱟᱜ ᱥᱴᱮᱥᱚᱱ ᱞᱮ ᱯᱳᱸᱪᱷᱟᱣ ᱞᱮᱱᱜᱮ᱾ ᱛᱚ ᱥᱟᱭᱠᱮᱞ ᱫᱚ ᱢᱟᱱᱮ ᱥᱴᱮᱥᱚᱱ ᱨᱮᱜᱮ ᱞᱮ ᱫᱚᱦᱚ ᱦᱚᱴᱚ ᱠᱟᱜᱼᱟ, ᱟᱨ ᱚᱸᱰᱮ ᱠᱷᱚᱡ ᱫᱚ ᱢᱟᱱᱮ ᱴᱨᱮᱱ ᱛᱮᱞᱮ ᱪᱟᱞᱟᱜᱼᱟ᱾ ᱛᱚ ᱴᱷᱤᱠ ᱜᱮᱭᱟ, ᱳᱠᱮ, ᱠᱚᱱᱴᱤᱱᱤᱭᱩ ᱧᱮᱞ ᱛᱟᱵᱚᱱ ᱯᱮ ᱵᱞᱚᱜ᱾ ᱟᱞᱮ ᱜᱟᱭᱥ, ᱱᱚᱝᱠᱟ ᱥᱴᱮᱥᱚᱱ ᱞᱮ ᱦᱮᱡ ᱥᱮᱴᱮᱨ ᱮᱱᱟ᱾ ᱵᱟᱹᱦᱩ ᱫᱚ ᱦᱟᱱᱮ ᱠᱩᱨᱠᱩᱨᱮ ᱯᱮᱠᱮᱴ ᱮ ᱡᱚᱢ ᱮᱫᱟ, ᱞᱩᱰᱩᱥ᱾ ᱚᱸᱰᱮ ᱨᱟᱠᱮᱥ, ᱦᱟᱱᱮ ᱜᱟᱹᱰᱤ ᱦᱮᱡ ᱮᱱᱟ, ᱱᱤᱛ ᱜᱮ ᱵᱚᱞᱚᱭᱮᱱᱟ᱾ ᱧᱮᱞ ᱫᱟᱲᱮᱭᱟᱜ ᱠᱟᱱᱟ ᱯᱮ ᱨᱟᱫᱷᱤᱠᱟᱯᱩᱨ ᱥᱴᱮᱥᱚᱱ᱾ ᱟᱨ ᱱᱚᱝᱠᱟ ᱜᱟᱹᱰᱤ ᱵᱚᱞᱚᱭᱮᱱᱟ ᱟᱨ ᱴᱳᱴᱳ ᱦᱮᱡ ᱰᱷᱤᱯᱤᱣ ᱠᱟᱱᱟ ᱦᱟᱱᱮ᱾ ᱛᱚ ᱴᱷᱤᱠ ᱜᱮᱭᱟ, ᱫᱮᱡ ᱞᱮᱱ ᱜᱮᱞᱮ ᱨᱮᱞ ᱨᱮ ᱱᱟᱦᱟᱜ᱾ ᱚᱠᱟ ᱥᱴᱮᱥᱚᱱ ᱨᱮ ᱢᱮᱱᱟᱜ ᱞᱮᱭᱟ ᱟᱨ ᱜᱟᱹᱰᱤ ᱦᱟᱱᱟ ᱨᱮ ᱢᱮᱱᱟᱜᱼᱟ ᱦᱟᱱᱮ᱾ ᱛᱚ ᱱᱤᱛᱚᱜ ᱞᱮ ᱪᱟᱞᱟᱜ ᱠᱟᱱᱟ, ᱴᱟᱭᱤᱢ ᱵᱟᱝ ᱦᱩᱭ ᱠᱟᱱᱟ, ᱜᱟᱹᱰᱤ ᱨᱮᱱᱟᱜ ᱴᱟᱭᱤᱢ ᱦᱩᱭ ᱦᱤᱡᱩᱜ ᱠᱟᱱᱟ ᱱᱟᱦᱟᱜ᱾ ᱱᱤᱛᱚᱜ ᱫᱚᱞᱮ ᱫᱮᱡᱚᱜᱼᱟ ᱟᱨ ᱞᱮ ᱪᱟᱞᱟᱜᱼᱟ, ᱠᱟᱞᱤᱭᱟᱜᱚᱸᱡᱽ ᱞᱮ ᱯᱷᱮᱰᱚᱜᱼᱟ᱾ ᱟᱨ ᱠᱟᱞᱤᱭᱟᱜᱚᱸᱡᱽ ᱠᱷᱚᱡ ᱢᱟᱱᱮ ᱚᱴᱳ ᱞᱮ, ᱢᱟᱱᱮ ᱴᱳᱴᱳ ᱞᱮ ᱥᱟᱵᱟ ᱟᱨ ᱚᱸᱰᱮ ᱠᱷᱚᱡ ᱞᱮ ᱪᱟᱞᱟᱜᱼᱟ ᱞᱩᱝᱛᱤ ᱴᱟᱺᱰᱤ᱾ ᱪᱮᱫ ᱧᱩᱛᱩᱢ? ᱢᱚᱫᱚᱱᱯᱩᱨ ᱞᱮ ᱪᱟᱞᱟᱜᱼᱟ ᱞᱩᱝᱛᱤ ᱜᱟᱭᱥ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱯᱮ ᱜᱟᱭᱥ᱾ ᱱᱚᱝᱠᱟ ᱨᱮᱞ ᱨᱮᱞᱮ ᱫᱮᱡ ᱮᱱᱟ ᱱᱤᱛᱚᱜ, ᱟᱨ ᱱᱟᱦᱟᱜ ᱟᱨᱟᱜᱟᱭ ᱦᱟᱸᱜ ᱱᱤᱛ ᱜᱮ᱾ ᱫᱩᱲᱩᱵᱚᱜ ᱯᱮ᱾ ᱪᱮᱫ ᱥᱟᱞᱟᱭ ᱫᱟᱢ? ᱛᱚ ᱱᱚᱰᱮ ᱞᱤᱧ ᱫᱩᱲᱩᱵᱚᱜ ᱠᱟᱱᱟ ᱟᱹᱞᱤᱧ ᱫᱚ, ᱵᱟᱹᱦᱩ ᱛᱟᱹᱞᱤᱧ ᱱᱚᱛᱮ ᱧᱮᱞᱮ ᱠᱟᱱᱟ, ᱛᱤᱱᱟᱹᱜ ᱨᱟᱹᱥᱠᱟᱹ ᱨᱮ ᱢᱮᱱᱟᱭᱟᱭ᱾ ᱟᱨ ᱚᱱᱟ ᱨᱮ ᱢᱮᱱᱟᱜ ᱠᱚᱣᱟ ᱡᱚᱛᱚ ᱦᱚᱲ, ᱟᱨᱦᱚᱸ ᱢᱟᱱᱮ ᱠᱮᱦᱚ ᱫᱚ ᱵᱷᱟᱲᱟ ᱠᱟᱛᱮ ᱠᱚ ᱪᱟᱞᱟᱜ ᱠᱟᱱᱟ ᱜᱟᱹᱰᱤ, ᱟᱞᱮ ᱫᱚ ᱴᱨᱮᱱ ᱛᱮᱞᱮ ᱪᱟᱞᱟᱜ ᱠᱟᱱᱟ᱾ ᱱᱚᱜᱼᱚ ᱱᱚᱝᱠᱟ ᱜᱟᱭᱥ, ᱴᱨᱮᱱ ᱮ ᱟᱲᱟᱜ ᱠᱟᱱ ᱛᱚ ᱦᱚᱸᱜᱼᱚᱭ ᱥᱴᱮᱥᱚᱱ ᱯᱮ ᱧᱮᱞ ᱫᱟᱲᱮᱭᱟᱜ ᱠᱟᱱᱟ᱾ ᱛᱚ ᱯᱷᱟᱭᱱᱟᱞᱤ ᱱᱚᱜᱼᱚ ᱱᱚᱝᱠᱟ ᱜᱟᱭᱥ ᱪᱟᱞᱟᱜ ᱠᱟᱱ ᱛᱟᱞᱮᱭᱟ ᱨᱮᱞ ᱟᱞᱮᱭᱟᱜ, ᱟᱨ ᱞᱮ ᱫᱮᱡ ᱵᱟᱲᱟᱣ ᱠᱟᱱᱟ᱾ ᱛᱚ ᱱᱚᱜᱼᱚ ᱱᱚᱝᱠᱟ ᱞᱮ ᱫᱮᱡ ᱵᱟᱲᱟᱣ ᱠᱟᱱᱟ ᱨᱮᱞ ᱨᱮ ᱟᱨ ᱪᱟᱞᱟᱜ ᱠᱟᱱᱟ ᱨᱮᱞ᱾ ᱛᱚ ᱞᱩᱝᱛᱤ ᱞᱮ ᱪᱟᱞᱟᱜ ᱠᱟᱱᱟ ᱨᱮᱞ ᱛᱮ, ᱦᱟᱱᱟ ᱨᱮ ᱢᱮᱱᱟᱜ ᱠᱚᱣᱟ ᱟᱨᱦᱚᱸ, ᱟᱨ ᱠᱤᱪᱷᱩ ᱫᱚᱠᱚ ᱞᱟᱦᱟᱭᱮᱱᱟ᱾ ᱛᱚ ᱴᱷᱤᱠ ᱜᱮᱭᱟ, ᱪᱟᱞᱟᱣ ᱞᱮᱱ ᱜᱮᱞᱮ᱾ ᱛᱚ ᱜᱟᱭᱤᱥ, ᱯᱷᱟᱭᱱᱟᱞᱤ ᱦᱚᱸ ᱱᱚᱝᱠᱟ ᱯᱷᱮᱰ ᱱᱟᱞᱮ ᱜᱟᱹᱰᱤ ᱠᱷᱚᱡ᱾ ᱟᱨ ᱩᱱᱠᱩ ᱛᱟᱭᱱᱚᱢ ᱨᱮᱯᱮ ᱧᱮᱞᱮᱫ ᱠᱚᱣᱟ ᱮᱠᱮᱱ ᱡᱟ ᱢᱮᱱᱟᱜ ᱠᱚ ᱡᱚᱛᱚ ᱞᱩᱝᱛᱤ ᱞᱮ ᱪᱟᱞᱟᱜ ᱠᱟᱱᱟ᱾ ᱟᱨ ᱜᱟᱹᱰᱤ ᱠᱷᱚᱡ ᱞᱮ ᱯᱷᱮᱰ ᱱᱟ ᱠᱮᱵᱚᱞ ᱜᱮ᱾ ᱟᱨ ᱱᱤᱛᱚᱜ ᱫᱚ ᱴᱳᱴᱳ ᱞᱮ ᱥᱟᱵᱟ ᱟᱨ ᱴᱳᱴᱳ ᱛᱮᱞᱮ ᱪᱟᱞᱟᱜᱼᱟ ᱢᱚᱫᱚᱱᱯᱩᱨ᱾ ᱱᱤᱛᱚᱜ ᱫᱚ ᱠᱟᱞᱤᱭᱟᱜᱚᱸᱡᱽ ᱨᱮ ᱢᱮᱱᱟᱜ ᱞᱮᱭᱟ ᱥᱴᱮᱥᱚᱱ ᱨᱮ᱾ ᱛᱚ ᱴᱷᱤᱠ ᱜᱮᱭᱟ, ᱠᱚᱱᱴᱤᱱᱤᱭᱩ ᱧᱮᱞ ᱛᱟᱵᱚᱱ ᱯᱮ ᱞᱟᱦᱟ ᱥᱮᱱᱟᱜ ᱵᱞᱚᱜ, ᱟᱹᱰᱤ ᱢᱚᱡᱽ ᱯᱮ ᱵᱩᱡᱷᱟᱹᱣᱟ᱾ ᱛᱚ ᱴᱳᱴᱳ ᱞᱟᱦᱟ ᱞᱮ ᱧᱟᱢ ᱠᱟᱜ ᱞᱮᱜᱮ, ᱛᱟᱨᱯᱚᱨᱮ ᱱᱟᱦᱟᱜ ᱞᱟᱦᱟ ᱥᱮᱫ ᱠᱚᱱᱴᱤᱱᱤᱭᱩ ᱵᱷᱤᱰᱤᱭᱳᱧ ᱩᱫᱩᱜ ᱯᱮᱭᱟ᱾ ও, যাবো আমার সঙ্গে? আমরা বেহাবাড়ি যাবো। ᱜᱟᱭᱤᱥ, ᱚᱱᱠᱟ ᱴᱳᱴᱳ ᱨᱮᱞᱮ ᱫᱮᱡ ᱮᱱᱟ ᱱᱤᱛᱚᱜ᱾ ᱟᱨ ᱱᱤᱛᱚᱜ ᱫᱚᱞᱮ ᱨᱚᱣᱱᱟᱭᱟ᱾ ᱱᱚᱜᱼᱚ ᱱᱚᱝᱠᱟ ᱜᱟᱭᱤᱥ, ᱱᱤᱛᱚᱜ ᱫᱚᱞᱮ ᱪᱟᱞᱟᱜ ᱠᱟᱱᱟ, ᱧᱮᱞᱮᱫ ᱞᱮᱭᱟ ᱯᱮ, ᱠᱟᱞᱤᱭᱟᱜᱚᱸᱡᱽ ᱨᱮᱜᱮ ᱢᱮᱱᱟᱜ ᱞᱮᱭᱟ᱾ ᱟᱨ ᱚᱱᱠᱟ ᱴᱳᱴᱳ ᱞᱮ ᱧᱟᱢ ᱠᱟᱫᱟ ᱢᱤᱫᱴᱮᱡ, ᱱᱤᱭᱟᱹ ᱛᱮᱜᱮ ᱞᱮ ᱪᱟᱞᱟᱜ ᱠᱟᱱᱟ᱾ ᱛᱚ ᱴᱷᱤᱠ ᱜᱮᱭᱟ, ᱵᱟᱯᱞᱟ ᱚᱲᱟᱜ ᱵᱚᱱ ᱪᱟᱞᱟᱣ ᱥᱮᱴᱮᱨ ᱞᱮᱱ ᱜᱮ, ᱟᱫᱚ ᱱᱟᱦᱟᱜ ᱠᱚᱱᱴᱤᱱᱤᱭᱩ ᱩᱫᱩᱜ ᱯᱮᱭᱟ ᱵᱷᱤᱰᱤᱭᱳ᱾ ᱛᱚ ᱜᱟᱭᱤᱥ, ᱯᱷᱟᱭᱱᱟᱞᱤ ᱱᱚᱜᱼᱚ ᱱᱚᱝᱠᱟ ᱦᱮᱡ ᱥᱮᱴᱮᱨ ᱠᱟᱱᱟᱞᱮ ᱵᱟᱯᱞᱟ ᱚᱲᱟᱜ, ᱪᱮᱫ ᱭᱟ, ᱢᱚᱫᱚᱱᱯᱩᱨ, ᱦᱮᱸ? ᱢᱚᱫᱚᱱᱯᱩᱨ ᱞᱮ ᱦᱮᱡ ᱥᱮᱴᱮᱨ ᱠᱟᱱᱟ, ᱠᱟᱞᱤᱭᱟᱜᱚᱸᱡᱽ ᱠᱷᱚᱱ ᱱᱚᱛᱮ ᱯᱚᱪᱷᱤᱢ ᱛᱮᱜᱮ ᱦᱤᱡᱩᱜ ᱠᱟᱱᱟ, ᱦᱩᱭᱩᱜ ᱠᱟᱱᱟ ᱚᱠᱟ ᱰᱟᱦᱟᱨ ᱛᱮ? ᱛᱚ ᱦᱚᱸ ᱱᱤᱛᱚᱜ ᱫᱚᱞᱮ ᱵᱚᱞᱚᱜ ᱠᱟᱱᱟᱞᱮ, ᱱᱚᱜᱼᱚᱭ ᱯᱷᱮᱰ ᱠᱟᱱᱟᱞᱮ ᱴᱳᱴᱳ ᱠᱷᱚᱡ᱾ ᱧᱮᱞ ᱫᱟᱲᱮᱭᱟᱞᱮ ᱠᱟᱱᱟ ᱯᱮ ᱜᱟᱭᱤᱥ, ᱛᱚ ᱴᱷᱤᱠ ᱜᱮᱭᱟ, ᱪᱷᱟᱴᱟ ᱪᱟᱞᱟᱣ ᱥᱮᱴᱮᱨ ᱞᱮᱱ ᱜᱮᱞᱮ ᱵᱟᱯᱞᱟ ᱚᱲᱟᱜ ᱛᱮ ᱱᱟᱦᱟᱜ, ᱟᱨ ᱤᱧ ᱩᱫᱩᱜ ᱯᱮᱭᱟ ᱠᱚᱱᱴᱤᱱᱤᱭᱩ ᱵᱞᱚᱜ᱾ ᱟᱨ ᱱᱚᱝᱠᱟ ᱛᱟᱭᱱᱚᱢ ᱨᱮ ᱢᱚᱧᱡᱚᱞᱤ ᱢᱮᱱᱟᱭᱟ, ᱡᱚᱛᱚ ᱦᱚᱲ ᱢᱮᱱᱟᱜ ᱠᱚᱣᱟ ᱛᱟᱭᱱᱚᱢ ᱨᱮ᱾ ᱛᱚ ᱴᱷᱤᱠ ᱜᱮᱭᱟ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱞᱮ ᱦᱮᱡ ᱥᱮᱴᱮᱨ ᱠᱟᱱᱟ᱾ ᱛᱚ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱯᱩᱨᱟᱹ ᱡᱚᱛᱚ ᱦᱚᱲ ᱞᱮ ᱵᱚᱞᱚᱜ ᱞᱟᱹᱜᱤᱫ, ᱢᱟᱱᱮ ᱡᱟᱶᱟᱭ ᱠᱚᱲᱟ ᱚᱲᱟᱜ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱚᱲᱟᱜ ᱤᱧ ᱵᱚᱞᱚᱜ ᱠᱟᱱᱟ ᱱᱤᱛᱚᱜ ᱫᱚ᱾ ᱟᱨ ᱚᱸᱰᱮ ᱵᱟᱹᱦᱩ ᱡᱚᱛᱚ ᱦᱚᱲᱮ ᱨᱤᱭᱟᱹᱣᱮᱫ ᱠᱚᱣᱟ, ᱫᱮᱞᱟ ᱵᱚᱱ, ᱫᱮᱞᱟ ᱵᱚᱱ᱾ ᱟᱨ ᱤᱧ ᱫᱚ ᱱᱟᱦᱟᱜ ᱛᱟᱭᱱᱚᱢ ᱥᱮᱫ ᱨᱮᱜᱮ ᱢᱤᱱᱟᱹᱧᱟ᱾ ᱛᱚ ᱧᱮᱞ ᱛᱟᱵᱚᱱ ᱯᱮ, ᱱᱚᱜᱼᱚ ᱱᱚᱝᱠᱟ ᱞᱮ ᱵᱚᱞᱚᱜ ᱠᱟᱱᱟ᱾ ᱟᱨ ᱱᱚᱝᱠᱟ ᱠᱚ ᱥᱟᱯᱲᱟᱣ ᱠᱟᱱᱟ᱾ ᱟᱪᱪᱷᱟ, ᱵᱷᱟᱜᱮ ᱫᱩᱲᱩᱵ᱾ ᱛᱚ ᱯᱷᱟᱭᱱᱟᱞᱤ ᱱᱚᱜᱼᱚ ᱱᱚᱝᱠᱟᱧ ᱠᱮᱢᱮᱨᱟ ᱠᱮᱫ ᱛᱟᱵᱚᱱᱟ ᱚᱲᱟᱜ ᱥᱮᱫ, ᱪᱤᱠᱟ ᱯᱮ ᱧᱮᱞ ᱠᱮᱫᱟ ᱠᱚᱢᱮᱱᱴ ᱨᱮ ᱞᱟᱹᱭ ᱛᱟᱵᱚᱱᱟ ᱦᱟᱸᱜ᱾ ᱟᱨ ᱱᱚᱜᱼᱚ ᱱᱚᱝᱠᱟ ᱵᱟᱨᱦᱮ ᱞᱮ ᱩᱰᱩᱠ ᱮᱱᱟ᱾ ᱫᱮᱞᱟ ᱱᱤᱛᱚᱜ ᱚᱠᱟ ᱥᱮᱫ, ᱰᱤᱡᱮ ᱥᱮᱫ ᱯᱮ ᱪᱟᱞᱟᱜ ᱥᱮ ᱪᱮᱫ? ᱟᱨ ᱜᱟᱭᱤᱥ, ᱱᱚᱝᱠᱟ ᱯᱮ ᱧᱮᱞ ᱮᱫᱟ, ᱱᱤᱭᱟᱹ ᱠᱟᱱ ᱜᱮᱭᱟ ᱱᱚᱜᱼᱚᱭ ᱚᱲᱟᱜ ᱫᱩᱣᱟᱹᱨ, ᱟᱹᱰᱤ ᱟᱹᱰᱤ ᱛᱮ ᱯᱩᱠᱷᱨᱤ ᱢᱮᱱᱟᱜᱼᱟ ᱟᱨ ᱰᱟᱦᱟᱨ ᱫᱚ ᱱᱚᱜᱼᱚᱭ ᱱᱤᱱᱦᱤᱡ ᱜᱮᱭᱟ᱾ ᱛᱷᱚᱲᱟ ᱜᱟᱱ ᱟᱹᱰᱤ ᱱᱤᱱᱦᱤᱡ, ᱟᱹᱰᱤ ᱞᱚᱥᱚᱫ ᱢᱮᱱᱟᱜᱼᱟ ᱜᱟᱭᱤᱥ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ ᱟᱨ ᱞᱮ ᱛᱟᱲᱟᱢ ᱤᱫᱤᱭᱮᱫᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱛᱚ ᱯᱩᱨᱟᱹ ᱮᱱᱡᱚᱭ ᱫᱟᱞᱮ, ᱫᱟᱬᱟ ᱵᱟᱲᱟᱭ ᱠᱟᱱᱟᱞᱮ᱾ ᱟᱨ ᱵᱟᱹᱦᱩ ᱫᱚ ᱦᱚᱸᱜᱼᱚᱭ ᱯᱮ ᱧᱮᱞᱮ ᱠᱟᱱᱟ, ᱯᱩᱠᱷᱨᱤ ᱟᱲᱮ ᱟᱲᱮ ᱛᱮ ᱫᱟᱬᱟ ᱵᱟᱲᱟᱭ ᱠᱟᱱᱟᱭ᱾ ᱟᱨ ᱦᱟᱱᱟ ᱟᱲᱮ ᱛᱮ ᱠᱚ ᱦᱤᱡᱩᱜ ᱠᱟᱱᱟ᱾ ᱜᱟᱲᱫᱟ ᱜᱩᱲᱫᱟ ᱧᱩᱨ ᱞᱮᱱᱠᱷᱟᱱ ᱢᱩᱥᱠᱤᱞ, ᱱᱚᱜᱼᱚ ᱱᱚᱝᱠᱟ ᱟᱹᱰᱤ ᱢᱟᱱᱮ ᱰᱤᱯ ᱜᱮᱭᱟ, ᱠᱷᱟᱞ ᱜᱮᱭᱟ᱾ ᱟᱨ ᱧᱮᱞ ᱫᱟᱲᱮᱭᱟᱜ ᱠᱟᱱᱟ ᱯᱮ, ᱯᱩᱨᱟᱹᱧ ᱩᱫᱩᱜ ᱤᱧ ᱪᱮᱥᱴᱟᱭᱮᱫᱟ᱾ ᱟᱨ ᱡᱟ ᱞᱮ ᱦᱮᱡ ᱵᱟᱲᱟᱣ ᱠᱟᱱᱟ ᱟᱭᱢᱟ ᱦᱚᱲ ᱜᱮ᱾ ᱟᱨ ᱚᱸᱰᱮ ᱧᱮᱞ ᱢᱮ, ᱚᱸᱰᱮ ᱫᱟᱠᱟ ᱩᱛᱩ ᱪᱟᱞᱟᱜ ᱠᱟᱱᱟ ᱜᱟᱭᱤᱥ, ᱧᱮᱞ ᱫᱟᱲᱮᱭᱟᱜ ᱠᱟᱱᱟ ᱯᱮ᱾ ᱟᱪᱪᱷᱟ, ᱫᱮᱞᱟ᱾ ᱛᱚ ᱯᱷᱟᱭᱱᱟᱞᱤ ᱜᱟᱭᱤᱥ, ᱱᱚᱝᱠᱟ ᱧᱮᱞᱮᱫ ᱞᱤᱧᱟ ᱯᱮ ᱱᱤᱛᱚᱜ ᱱᱚᱜᱼᱚᱭ ᱞᱩᱝᱛᱤ ᱴᱟᱺᱰᱤ ᱨᱮ ᱦᱮᱡ ᱠᱟᱛᱮ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱤᱱᱟᱹ ᱯᱮᱸᱭᱟᱡᱽ ᱜᱮ ᱵᱚᱞᱮ ᱵᱟᱨᱭᱟ ᱨᱮ 5 ᱴᱟᱠᱟ᱾ ᱱᱤᱱ ᱢᱟᱨᱟᱝ ᱠᱟᱛᱮ, ᱢᱟᱱᱮ ᱢᱤᱫᱴᱮᱡ ᱵᱟᱹᱦᱩᱣᱟᱜ ᱛᱤᱨᱮ ᱟᱨ ᱤᱧᱟᱹᱜ ᱛᱤᱨᱮ ᱢᱤᱫᱴᱮᱡ᱾ ᱛᱚ ᱱᱤᱭᱟᱹ ᱜᱮ ᱢᱟᱱᱮ ᱵᱟᱨᱭᱟ ᱨᱮ 5 ᱴᱟᱠᱟ ᱠᱟᱛᱮ᱾ ᱛᱚ ᱡᱚᱢ ᱞᱮᱜᱟ ᱠᱟᱜ ᱞᱮᱜᱮ ᱵᱚᱱ, ᱴᱮᱥᱴ ᱠᱟᱱᱟ ᱥᱮ ᱵᱟᱝ᱾ ᱡᱚᱢ ᱢᱮ᱾ ᱥᱤᱵᱤᱞ ᱠᱟᱱᱟ? ᱛᱚ ᱴᱮᱥᱴ ᱫᱚ ᱴᱮᱥᱴ ᱠᱟᱱ ᱜᱮᱭᱟ, ᱵᱷᱟᱞᱚ ᱜᱮ᱾ ᱛᱚ ᱫᱟᱢ ᱛᱷᱚᱲᱟ ᱜᱟᱱ ᱰᱷᱮᱨ ᱮᱱᱟ, ᱯᱮᱭᱟ ᱠᱷᱟᱡ ᱫᱚ ᱵᱟᱛᱨᱟᱣ ᱠᱚᱜᱼᱟ 5 ᱴᱟᱠᱟ᱾ ᱦᱮᱸ᱾ ᱟᱨ ᱵᱷᱚᱡᱽ ᱠᱚᱫᱚ ᱱᱟᱦᱟᱜ ᱤᱥᱤᱱ ᱦᱤᱡᱩᱜ ᱠᱟᱱᱟ, ᱡᱚᱢᱟᱞᱮ᱾ ᱫᱟᱠᱟ ᱩᱛᱩ ᱠᱚ ᱤᱥᱤᱱ ᱦᱤᱡᱩᱜ ᱠᱟᱱᱟ ᱦᱟᱸᱜ, ᱵᱷᱚᱡᱽ ᱟᱨᱠᱤ ᱡᱚᱢᱟᱞᱮ ᱦᱟᱸᱜ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱛᱟᱵᱚᱱ ᱯᱮ ᱵᱞᱚᱜ᱾ ᱯᱟᱥᱮᱡ ᱧᱤᱫᱟᱹ ᱟᱞᱮ ᱢᱚᱱᱮ ᱦᱩᱭᱩᱜ ᱠᱟᱱᱟ᱾ ᱡᱮ ᱵᱷᱤᱲ, ᱦᱟᱱᱛᱮ ᱵᱷᱤᱛᱨᱤ ᱥᱮᱫ ᱫᱚ ᱯᱩᱨᱟᱹ ᱵᱷᱤᱲ ᱜᱮᱭᱟ, ᱟᱞᱮ ᱫᱚ ᱚᱱᱠᱟ ᱢᱟᱴᱷ ᱨᱮᱞᱮ ᱦᱮᱡ ᱠᱟᱱᱟ᱾ ᱵᱟᱨᱭᱟ ᱜᱟᱱ ᱨᱤᱞᱥ ᱞᱮ ᱵᱮᱱᱟᱣ ᱵᱟᱲᱟ ᱠᱮᱫᱟ᱾ ᱟᱨ ᱡᱩᱫᱤ ᱞᱮ ᱧᱟᱢ ᱠᱷᱟᱡ ᱦᱟᱹᱠᱩ ᱠᱟᱹᱴᱤᱡ ᱫᱚ ᱵᱟᱞᱮ ᱧᱟᱢᱟ᱾ ᱪᱟᱵᱟᱜᱼᱟ᱾ ᱛᱚ ᱯᱷᱟᱭᱱᱟᱞᱤ ᱜᱟᱭᱤᱥ, ᱱᱚᱝᱠᱟ ᱯᱩᱨᱟᱹ ᱟᱹᱭᱩᱵ ᱵᱮᱞᱟ ᱪᱟᱵᱟᱣ ᱠᱟᱱᱟ᱾ ᱟᱨ ᱱᱤᱛᱚᱜ ᱫᱚ ᱢᱟᱱᱮ ᱫᱟᱠᱟ ᱡᱚᱢ ᱞᱮ ᱪᱟᱞᱟᱜ ᱠᱟᱱᱟ᱾ ᱟᱨ ᱱᱤᱛᱚᱜ ᱜᱮ ᱢᱟᱱᱮ ᱱᱤᱛ ᱢᱟᱪᱷᱟ ᱜᱮ ᱢᱟᱱᱮ ᱫᱟᱠᱟ ᱡᱚᱢ, ᱢᱟᱱᱮ ᱫᱟᱠᱟ ᱮᱢᱚᱜ ᱠᱚ ᱫᱷᱩᱨᱟᱹᱣ ᱠᱟᱱᱟ᱾ ᱛᱚ ᱴᱷᱤᱠ ᱜᱮᱭᱟ, ᱫᱟᱠᱟ ᱞᱮ ᱡᱚᱢ ᱞᱟᱦᱟᱭᱟ᱾ ᱟᱵᱚ ᱫᱚ ᱱᱤᱛ ᱛᱟᱭᱱᱚᱢ ᱨᱮ ᱟᱨᱦᱚᱸ ᱢᱮᱱᱟᱜ ᱠᱚᱣᱟ ᱛᱟᱭᱱᱚᱢ ᱨᱮ ᱦᱚᱲ, ᱩᱱᱠᱩ ᱯᱮ ᱧᱮᱞᱮᱫ ᱠᱚᱣᱟ᱾ ᱛᱚ ᱫᱟᱠᱟ ᱡᱚᱢ ᱞᱟᱦᱟᱭᱟᱞᱮ, ᱛᱟᱨᱯᱚᱨᱮ ᱱᱟᱦᱟᱜ ᱠᱤᱪᱷᱩ ᱰᱟᱱᱥ ᱦᱩᱭᱩᱜᱼᱟ, ᱮᱱᱮᱡ ᱠᱚ ᱦᱩᱭᱩᱜᱼᱟ᱾ ᱛᱟᱨᱯᱚᱨᱮ ᱜᱮ ᱱᱟᱦᱟᱜ ᱞᱟᱦᱟ ᱥᱮᱱᱟᱜ ᱵᱷᱤᱰᱤᱭᱳ ᱫᱚᱧ ᱩᱫᱩᱜ ᱯᱮᱭᱟ᱾ ᱦᱮᱸ, ᱛᱚ ᱴᱷᱤᱠ ᱜᱮᱭᱟ, ᱵᱷᱤᱰᱤᱭᱳ ᱨᱮ ᱞᱟᱜᱟᱣ ᱛᱟᱦᱮᱱ ᱛᱟᱵᱚᱱ ᱯᱮ ᱟᱨ ᱞᱟᱦᱟ ᱥᱮᱫ ᱧᱮᱞ ᱛᱮᱜᱮ ᱛᱟᱦᱮᱱ ᱛᱟᱵᱚᱱ ᱯᱮ᱾ ᱚᱠᱚᱭ ᱫᱩᱲᱩᱵ ᱱᱟᱭ? ᱯᱷᱟᱭᱱᱟᱞᱤ ᱜᱟᱭᱤᱥ, ᱧᱮᱞ ᱫᱟᱲᱮᱭᱟᱜ ᱠᱟᱱᱟ ᱯᱮ, ᱫᱟᱠᱟ ᱡᱚᱢ ᱴᱷᱮᱱ ᱵᱷᱤᱲ ᱫᱚᱠᱚ ᱞᱟᱜᱟᱣ ᱠᱟᱫᱟ᱾ ᱵᱮᱨᱮᱫ ᱱᱟᱠᱚ? ᱜᱟᱭᱤᱥ, ᱱᱤᱛᱚᱜ ᱫᱚᱞᱮ ᱵᱚᱞᱚᱭᱮᱱᱟ ᱫᱟᱠᱟ ᱡᱚᱢ᱾ ᱮᱥᱮᱫ ᱢᱮ, ᱮᱥᱮᱫ ᱢᱮ᱾ ᱦᱤᱡᱩᱜ ᱠᱚᱢ, ᱦᱤᱡᱩᱜ ᱠᱚᱢ ᱥᱮ᱾ ᱯᱷᱟᱭᱱᱟᱞᱤ ᱱᱤᱛᱚᱜ ᱫᱟᱠᱟ ᱡᱚᱢ ᱞᱤᱧ ᱫᱩᱲᱩᱵ ᱮᱱᱟ, ᱧᱮᱞᱮᱫ ᱞᱤᱧᱟ ᱯᱮ ᱜᱟᱭᱤᱥ᱾ ᱟᱨ ᱠᱷᱟᱹᱞᱤ ᱜᱮᱭᱟ ᱴᱮᱵᱤᱞ ᱠᱚ᱾ ᱟᱨ ᱧᱮᱞᱮᱫ ᱠᱚᱣᱟ ᱯᱮ ᱫᱟᱠᱟ ᱡᱚᱢ ᱦᱚᱲ ᱠᱚ ᱫᱩᱲᱩᱵ ᱵᱟᱲᱟ ᱟᱠᱟᱱᱟ ᱢᱚᱡᱽ ᱜᱮ᱾ ᱛᱚ ᱴᱷᱤᱠ ᱜᱮᱭᱟ, ᱚᱱᱟ ᱯᱷᱮᱱ ᱛᱮ ᱜᱤᱰᱤᱭᱮᱱᱟ ᱯᱷᱮᱱ᱾ ᱛᱚ ᱴᱷᱤᱠ ᱜᱮᱭᱟ, ᱫᱟᱠᱟ ᱞᱤᱧ ᱡᱚᱢ ᱞᱟᱦᱟ ᱠᱟᱜ ᱞᱮᱜᱮ, ᱛᱟᱨᱯᱚᱨᱮ ᱱᱟᱦᱟᱜ ᱪᱮᱫ ᱦᱩᱭᱩᱜ ᱠᱟᱱᱟ ᱫᱮᱠᱷᱟ ᱡᱟᱵᱮ ᱦᱟᱸᱜ᱾ ᱜᱟᱭᱤᱥ, ᱱᱚᱝᱠᱟ ᱧᱮᱞᱮᱫ ᱞᱮᱭᱟ ᱯᱮ, ᱱᱤᱛᱚᱜ ᱫᱚ ᱴᱨᱮᱱ ᱨᱮ ᱢᱮᱱᱟᱜ ᱞᱮᱭᱟ ᱟᱨ ᱧᱤᱫᱟᱹ ᱪᱟᱵᱟᱣ ᱠᱟᱱᱟᱞᱮ᱾ ᱯᱨᱟᱭ 10ᱴᱟ ᱵᱟᱡᱟᱣ ᱠᱟᱱᱟ, ᱛᱚ 10ᱴᱟ ᱵᱟᱡᱟᱣ ᱠᱟᱛᱮ ᱛᱚ ᱚᱲᱟᱜ ᱞᱮ ᱪᱟᱞᱟᱜ ᱠᱟᱱᱟ᱾ ᱟᱨ ᱦᱟᱱᱟ ᱨᱮ ᱵᱟᱹᱵᱩ ᱢᱮᱱᱟᱭᱟ, ᱦᱟᱱᱮ ᱜᱤᱛᱤᱡ ᱩᱛᱟᱹᱨ ᱠᱟᱱᱟᱭ᱾ ᱧᱮᱞᱮ ᱠᱟᱱᱟ ᱯᱮ, ᱜᱤᱛᱤᱡ ᱩᱛᱟᱹᱨ ᱠᱟᱱᱟᱭ, ᱞᱟᱸᱜᱟ ᱩᱛᱟᱹᱨ ᱠᱟᱱᱟᱭ ᱮᱠᱫᱚᱢ ᱯᱩᱨᱟᱹ, ᱢᱟᱱᱮ ᱞᱩᱢᱛᱤ ᱪᱟᱞᱟᱣ ᱠᱟᱛᱮ, ᱵᱟᱯᱞᱟ ᱡᱚᱢ ᱛᱮ ᱟᱨ ᱵᱷᱚᱡᱽ ᱡᱚᱢ ᱛᱮ ᱞᱟᱸᱜᱟ ᱪᱟᱵᱟᱭᱮᱱᱟᱭ᱾ ᱛᱚ ᱱᱚᱝᱠᱟ ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ᱾ ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱤᱱᱟᱹ ᱫᱷᱟᱹᱵᱤᱡ ᱛᱮ ᱵᱟᱭ ᱵᱟᱭ᱾ ᱵᱟᱭ᱾ ᱦᱮᱞᱳ᱾